ᱢᱟᱲᱟᱝ ᱨᱮ ᱯᱨᱮᱥ ᱜᱟᱛᱮ ᱠᱚ, ᱟᱞᱮ ᱥᱮᱱ ᱠᱷᱚᱱ ᱟᱯᱮ ᱡᱚᱛᱚ ᱞᱮ ᱡᱚᱦᱟᱨ ᱟᱯᱮ ᱠᱟᱱᱟ ᱟᱨ ᱞᱮ ᱥᱟᱨᱦᱟᱣ ᱟᱯᱮ ᱠᱟᱱᱟ᱾ ᱤᱧ ᱥᱚᱛᱭᱚᱱᱟᱛᱷ ᱴᱩᱰᱩ, ᱥᱟᱱᱛᱟᱞ ᱵᱤᱫᱤᱱ ᱫᱷᱚᱨᱚᱢ ᱢᱚᱦᱟᱥᱚᱵᱷᱟ ᱨᱮᱱ ᱟᱦᱵᱟᱭᱚᱠ ᱠᱚᱢᱤᱴᱤ ᱨᱮᱱ ᱤᱧ ᱯᱨᱮᱥᱤᱰᱮᱱᱴ᱾ ᱟᱨ ᱛᱤᱦᱤᱧ ᱱᱚᱰᱮ ᱠᱟᱹᱥᱤᱠᱟᱛᱨᱟ ᱵᱳᱭᱨᱟᱛᱷᱤ ᱦᱚᱢᱩᱦᱤᱭᱟ ᱠᱮᱱᱫᱨᱚ ᱨᱮ ᱢᱤᱫᱴᱮᱡ ᱜᱟᱞᱢᱟᱨᱟᱣ ᱦᱩᱭᱱᱟ᱾ ᱟᱨ ᱚᱱᱟ ᱫᱚ ᱡᱟᱹᱥᱛᱤ ᱠᱟᱭᱛᱮ ᱵᱤᱫᱤᱱ ᱥᱚᱢᱟᱡᱽ ᱨᱮᱭᱟᱜ ᱜᱟᱞᱢᱟᱨᱟᱣ ᱦᱩᱭᱱᱟ, ᱵᱤᱫᱤᱱ ᱥᱚᱢᱟᱡᱽ ᱨᱮᱭᱟᱜ ᱜᱟᱞᱢᱟᱨᱟᱣ ᱦᱩᱭᱱᱟ᱾ ᱟᱨ ᱚᱱᱟ ᱵᱤᱫᱤᱱ ᱥᱚᱢᱟᱡᱽ ᱨᱮᱭᱟᱜ ᱜᱟᱞᱢᱟᱨᱟᱣ ᱥᱮᱞᱮᱫ ᱛᱮ ᱵᱤᱥᱮᱥ ᱠᱟᱭᱛᱮ ᱱᱚᱣᱟ ᱚᱠᱟᱴᱟᱜ ᱫᱚ ᱞᱳᱠᱚᱯᱤᱭᱟᱞ ᱥᱮᱱᱥᱟᱥ ᱦᱤᱡᱩᱜ ᱠᱟᱱ, ᱱᱚᱣᱟ ᱨᱮ ᱛᱷᱚᱲᱟ ᱜᱟᱱ ᱞᱮ ᱮᱵᱷᱟᱞᱩᱭᱮᱥᱚᱱ ᱠᱮᱫᱟ᱾ ᱚᱠᱟᱴᱟᱜ ᱥᱮᱞᱯᱷ ᱮᱱᱩᱢᱟᱨᱮᱥᱚᱱ ᱪᱟᱞᱟᱜ ᱠᱟᱱ ᱛᱟᱦᱮᱸᱱ, ᱛᱮᱦᱮᱧ ᱠᱟᱱᱟ ᱞᱟᱥᱴ ᱰᱮᱴ, ᱛᱮᱦᱮᱧ ᱢᱩᱪᱟᱹᱫ ᱫᱤᱱ ᱠᱟᱱᱟ᱾ ᱛᱚ ᱟᱵᱚᱨᱮᱱ ᱦᱚᱲ ᱥᱮᱞᱯᱷ ᱮᱱᱩᱢᱟᱨᱮᱥᱚᱱ ᱛᱤᱱᱟᱹᱜ ᱠᱚ ᱠᱚᱨᱟᱣ ᱠᱮᱫᱟ, ᱛᱚ ᱱᱚᱣᱟ ᱠᱚ ᱛᱷᱚᱲᱟ ᱞᱮ ᱪᱚᱨᱪᱟ ᱠᱮᱫᱟ, ᱮᱵᱷᱟᱞᱩᱭᱮᱥᱚᱱ ᱠᱮᱫᱟᱞᱮ᱾ ᱟᱨ ᱚᱱᱟ ᱥᱮᱫ ᱛᱮ ᱧᱮᱞᱚᱜᱚᱜ ᱠᱟᱱᱟ ᱡᱮ ᱟᱵᱚ ᱥᱟᱱᱛᱟᱞᱤ ᱦᱚᱲ ᱥᱮ ᱵᱤᱫᱤᱱ ᱥᱚᱢᱟᱡᱽ ᱨᱮᱱ ᱦᱚᱲ ᱟᱹᱰᱤ ᱵᱮᱠᱣᱟᱨᱰ ᱜᱮᱭᱟ ᱠᱚ ᱟᱨ ᱟᱹᱰᱤ ᱵᱮᱠᱣᱟᱨᱰ ᱜᱮᱭᱟᱞᱮ᱾ ᱡᱟᱹᱥᱛᱤ ᱠᱮ ᱡᱟᱹᱥᱛᱤ ᱥᱮᱞᱯᱷ ᱮᱱᱩᱢᱟᱨᱮᱥᱚᱱ ᱨᱮ ᱟᱞᱮ ᱵᱷᱟᱜᱽ ᱵᱟᱞᱮ ᱦᱟᱛᱟᱣ ᱫᱟᱲᱮᱭᱟᱫᱟ᱾ ᱚᱱᱟ ᱤᱭᱟᱹᱛᱮ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱᱟ, ᱛᱤᱱᱟᱹᱜ ᱮᱱᱩᱢᱟᱨᱮᱴᱚᱨ ᱴᱚᱞᱟ ᱴᱚᱞᱟ ᱛᱮᱠᱚ ᱪᱟᱞᱟᱜᱼᱟ, ᱟᱞᱮ ᱞᱮ ᱱᱮᱦᱚᱨ ᱠᱚᱣᱟ ᱡᱮᱢᱚᱱ ᱚᱠᱚᱭᱴᱟᱜ ᱜᱷᱟᱨᱚᱸᱡᱽ ᱨᱮᱱ ᱦᱚᱲ ᱱᱚᱣᱟ ᱜᱚᱱᱚᱱᱟ ᱨᱮ ᱡᱮᱢᱚᱱ ᱟᱞᱚ ᱠᱚ ᱵᱟᱫᱚᱜ᱾ ᱥᱚᱸᱜᱮ ᱛᱮ ᱡᱮᱞᱟ ᱯᱨᱚᱥᱟᱥᱚᱱ ᱦᱚᱸᱞᱮ ᱱᱮᱦᱚᱨ ᱠᱚᱣᱟ, ᱟᱞᱮ ᱥᱟᱱᱛᱟᱞᱤ ᱦᱚᱲ ᱫᱚ ᱟᱹᱰᱤ ᱛᱮ ᱟᱹᱰᱤ ᱵᱮᱠᱣᱟᱨᱰ ᱜᱮᱭᱟ ᱠᱚ, ᱤᱞᱤᱴᱨᱮᱴ ᱜᱮᱭᱟ ᱠᱚ, ᱵᱟᱠᱚ ᱵᱩᱡᱷᱟᱹᱣᱟ᱾ ᱚᱱᱟ ᱤᱭᱟᱹᱛᱮ ᱡᱮᱢᱚᱱ ᱯᱨᱚᱥᱟᱥᱚᱱ ᱨᱮᱱ ᱦᱚᱸ ᱡᱮᱢᱚᱱ ᱥᱟᱱᱛᱟᱞᱤ ᱦᱚᱲ ᱱᱚᱣᱟ ᱞᱳᱠᱚᱯᱤᱭᱟᱞ ᱜᱚᱱᱚᱱᱟ ᱠᱷᱚᱱ ᱟᱞᱚ ᱠᱚ ᱵᱟᱫᱚᱜ, ᱚᱱᱟ ᱞᱟᱹᱜᱤᱫ ᱛᱮ ᱥᱯᱮᱥᱟᱞ ᱯᱨᱚᱥᱟᱥᱚᱱ ᱨᱮᱱ ᱞᱮ ᱱᱮᱦᱚᱨ ᱠᱚ ᱠᱟᱱᱟ ᱡᱮᱢᱚᱱ ᱟᱞᱮᱨᱮᱱ ᱦᱚᱲ ᱵᱟᱠᱚ ᱵᱟᱲᱟᱭ ᱨᱮᱦᱚᱸ ᱡᱮᱢᱚᱱ ᱟᱞᱚ ᱠᱚ ᱵᱟᱫᱚᱜ, ᱡᱚᱛᱚ ᱠᱚ ᱦᱤᱥᱟᱹᱵ ᱨᱟᱠᱟᱵ ᱠᱚᱢᱟ᱾ ᱛᱚ ᱫᱷᱚᱨᱚᱢ ᱨᱮᱭᱟᱜ ᱠᱟᱛᱷᱟ ᱫᱚ ᱱᱚᱣᱟ ᱫᱚ ᱢᱟᱱᱮ ᱢᱤᱫᱴᱮᱡ ᱱᱚᱣᱟ ᱠᱟᱛᱷᱟ ᱜᱤᱧ ᱢᱮᱱ ᱠᱮ, ᱱᱚᱣᱟ ᱫᱚ ᱢᱟᱱᱮ ᱤᱱᱰᱤᱵᱷᱤᱡᱩᱣᱟᱞ ᱠᱮᱥ ᱠᱟᱱᱟ᱾ ᱚᱠᱚᱭ ᱚᱠᱟᱴᱟᱜ ᱫᱷᱚᱨᱚᱢ ᱨᱮ ᱯᱟᱹᱛᱭᱟᱹᱣ ᱢᱮᱱᱟᱭᱟ, ᱚᱱᱟ ᱫᱷᱚᱨᱚᱢ ᱨᱮᱠᱚ ᱚᱞᱟ, ᱢᱤᱫ ᱱᱚᱢᱵᱚᱨ ᱠᱟᱛᱷᱟ᱾ ᱛᱚ ᱚᱱᱟ ᱤᱭᱟᱹᱛᱮ ᱟᱞᱮ ᱦᱚᱸ ᱡᱮᱦᱮᱛᱩ ᱥᱚᱝᱵᱤᱫᱷᱟᱱ, ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱟᱞᱮ ᱦᱚᱸ ᱢᱤᱫᱴᱮᱡ ᱚᱫᱷᱤᱠᱟᱨ ᱞᱮ ᱧᱟᱢ ᱠᱟᱫᱟ ᱡᱮ ᱟᱞᱮ ᱦᱚᱸ ᱢᱤᱫᱴᱮᱡ ᱫᱷᱚᱨᱚᱢ ᱞᱮ ᱢᱟᱱᱟᱣ ᱫᱟᱲᱮᱭᱟᱜᱼᱟ᱾ ᱟᱨ ᱚᱱᱟᱛᱮ ᱟᱞᱮ ᱯᱟᱹᱦᱤᱞ ᱠᱷᱚᱱᱟᱜ ᱜᱮ ᱵᱤᱫᱤᱱ ᱫᱷᱚᱨᱚᱢ ᱞᱮ ᱢᱟᱱᱟᱣ ᱟᱹᱜᱩ ᱠᱟᱫᱟ᱾ ᱮᱠᱮᱵᱟᱨᱮ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ, ᱢᱟᱱᱮ ᱡᱚᱠᱷᱚᱱ ᱢᱟᱱᱣᱟ ᱥᱤᱨᱡᱚᱱ ᱱᱟᱵᱚᱱ, ᱥᱟᱱᱛᱟᱞᱤ ᱦᱚᱲ ᱢᱟᱱᱣᱟ ᱵᱚᱱ ᱥᱤᱨᱡᱟᱹᱣ ᱮᱱᱟ, ᱩᱱ ᱠᱷᱚᱱᱟᱜ ᱜᱮ ᱡᱮ ᱯᱤᱞᱪᱩ ᱵᱩᱰᱷᱤ ᱯᱤᱞᱪᱩ ᱦᱟᱲᱟᱢ ᱠᱷᱚᱱᱟᱜ ᱜᱮ ᱡᱮ ᱟᱞᱮ ᱫᱚ ᱵᱤᱫᱤᱱ ᱫᱷᱚᱨᱚᱢ ᱞᱮ ᱢᱟᱱᱟᱣ ᱟᱹᱜᱩ ᱠᱟᱫᱟ, ᱚᱱᱟᱛᱮ ᱟᱞᱮ ᱚᱠᱟᱴᱟᱜ ᱨᱟᱭᱤᱴᱥ ᱢᱮᱱᱟᱜ ᱛᱟᱞᱮ ᱫᱷᱚᱨᱚᱢ ᱨᱮᱭᱟᱜ, ᱚᱱᱟᱛᱮ ᱟᱞᱮ ᱵᱤᱫᱤᱱ ᱦᱚᱲ ᱫᱚ ᱵᱤᱫᱤᱱ ᱞᱮ ᱚᱞᱟ᱾ ᱱᱚᱣᱟ ᱜᱮ ᱱᱚᱰᱮ ᱞᱮ ᱜᱟᱞᱢᱟᱨᱟᱣ ᱠᱮᱫᱟ᱾ ᱛᱤᱱᱟᱹᱜ ᱯᱟᱹᱛᱭᱟᱹᱣ ᱟᱨ ᱵᱤᱥᱣᱟᱥᱤ ᱠᱚ ᱵᱚᱭᱦᱟ ᱢᱮᱱᱟᱜ ᱠᱚ, ᱥᱟᱱᱛᱟᱞ ᱵᱚᱭᱦᱟ, ᱱᱩᱠᱩ ᱦᱚᱸᱞᱮ ᱱᱮᱦᱚᱨ ᱠᱚᱣᱟ, ᱟᱯᱮ ᱦᱚᱸ ᱡᱩᱫᱤ ᱵᱤᱫᱤᱱ ᱨᱮ ᱵᱤᱥᱣᱟᱥ ᱢᱮᱱᱟᱜ ᱠᱷᱟᱡ ᱵᱤᱫᱤᱱ ᱚᱞ ᱛᱟᱵᱚᱱ ᱯᱮ᱾ ᱱᱤᱭᱟᱹ ᱜᱮ ᱱᱚᱣᱟ ᱵᱟᱹᱭᱥᱤ ᱨᱮᱞᱮ ᱜᱚᱴᱟ ᱠᱮᱫᱟ᱾ ᱟᱨ ᱱᱮᱠᱥᱴ ᱚᱠᱟᱴᱟᱜ ᱫᱚ ᱱᱚᱣᱟ ᱵᱤᱫᱤᱱ ᱥᱚᱢᱟᱡᱽ ᱨᱮᱭᱟᱜ ᱚᱵᱷᱤᱡᱟᱱ ᱪᱟᱞᱟᱜ ᱠᱟᱱ, ᱟᱣᱮᱨᱱᱮᱥ ᱯᱨᱳᱜᱨᱟᱢ ᱪᱟᱞᱟᱜ ᱠᱟᱱᱟ, ᱥᱳᱥᱟᱭᱴᱤ ᱨᱤᱯᱷᱚᱨᱢᱮᱥᱚᱱ ᱪᱟᱞᱟᱜ ᱠᱟᱱᱟ, ᱥᱚᱝᱥᱠᱟᱨ ᱨᱮᱭᱟᱜ, ᱵᱤᱫᱤᱱ ᱥᱚᱢᱟᱡᱽ ᱨᱮ ᱢᱟᱱᱮ ᱠᱩᱥᱚᱝᱥᱠᱟᱨ ᱵᱚᱞᱚ ᱟᱠᱟᱱᱟ, ᱱᱚᱣᱟ ᱠᱚ ᱪᱮᱛᱟᱱ ᱨᱮᱦᱚᱸ ᱞᱮ ᱜᱟᱞᱢᱟᱨᱟᱣᱮᱫ ᱠᱟᱱᱟ᱾ ᱟᱨ ᱱᱚᱣᱟ ᱠᱩᱥᱚᱝᱥᱠᱟᱨ ᱠᱷᱚᱱᱟᱜ ᱡᱮᱢᱚᱱ ᱵᱤᱫᱤᱱ ᱥᱚᱢᱟᱡᱽ ᱥᱚᱝᱥᱠᱟᱨ ᱦᱤᱡᱩᱜ, ᱚᱱᱟ ᱞᱟᱹᱜᱤᱫ ᱛᱮ ᱚᱵᱷᱤᱡᱟᱱ ᱪᱟᱞᱟᱜ ᱠᱟᱱᱟ᱾ ᱟᱨ ᱛᱤᱦᱤᱧ ᱵᱤᱫᱤᱱ ᱥᱚᱢᱟᱡᱽ ᱨᱮᱭᱟᱜ ᱠᱚᱢᱤᱴᱤ ᱵᱟᱹᱱᱩᱜᱼᱟ, ᱯᱨᱚᱪᱟᱨ ᱵᱟᱝ ᱦᱩᱭᱩᱜ ᱠᱟᱱᱟ, ᱵᱷᱟᱹᱜᱤ ᱵᱷᱟᱹᱜᱤ ᱠᱟᱛᱷᱟ ᱵᱟᱝ ᱞᱟᱹᱭᱚᱜᱚᱜ ᱠᱟᱱᱟ᱾ ᱛᱚ ᱚᱱᱟ ᱞᱮᱠᱟᱛᱮ ᱛᱤᱦᱤᱧ ᱞᱮ ᱥᱤᱫᱽᱫᱷᱟᱱᱛᱚ ᱠᱮᱫᱟ ᱡᱮ ᱠᱮᱱᱫᱨᱤᱭᱚ ᱠᱚᱢᱤᱴᱤ ᱞᱟᱛᱟᱨ ᱨᱮ ᱰᱤᱥᱴᱨᱤᱠ ᱠᱚᱢᱤᱴᱤ ᱵᱮᱱᱟᱣᱟ, ᱪᱤᱨᱟᱝ ᱰᱤᱥᱴᱨᱤᱠ ᱠᱚᱢᱤᱴᱤ ᱵᱮᱱᱟᱣᱟ, ᱵᱤᱡᱽᱱᱤ ᱰᱤᱥᱴᱨᱤᱠ ᱠᱚᱢᱤᱴᱤ ᱵᱮᱱᱟᱣᱟ, ᱤᱱᱟᱹ ᱠᱟᱛᱮ ᱩᱫᱟᱞᱜᱩᱲᱤ ᱵᱮᱱᱟᱣᱟ, ᱛᱟᱢᱩᱞᱯᱩᱨ ᱵᱮᱱᱟᱣᱟ, ᱠᱳᱠᱨᱟᱡᱷᱟᱨ ᱵᱮᱱᱟᱣᱟ ᱟᱨ ᱜᱚᱥᱟᱭᱜᱟᱸᱣ ᱵᱮᱱᱟᱣᱟ᱾ ᱛᱚ ᱚᱱᱟ ᱞᱮᱠᱟᱛᱮ ᱯᱷᱟᱨᱥᱴ ᱰᱤᱥᱴᱨᱤᱠ ᱠᱚᱢᱤᱴᱤ ᱦᱤᱡᱩᱜ ᱠᱟᱱ 30 ᱚᱠᱴᱳᱵᱚᱨ, ᱦᱮᱸ? ᱟᱜᱚᱥᱴ᱾ ᱟᱜᱚᱥᱴ, 30 ᱟᱜᱚᱥᱴ, 30 ᱛᱟᱹᱨᱤᱠᱷ ᱪᱤᱨᱟᱝ ᱰᱤᱥᱴᱨᱤᱠ ᱢᱟᱱᱮ ᱵᱤᱫᱤᱱ ᱫᱷᱚᱨᱚᱢ ᱢᱚᱦᱟᱥᱚᱵᱷᱟ ᱠᱚᱢᱤᱴᱤ ᱵᱮᱱᱟᱜᱼᱟ, ᱚᱱᱟ ᱦᱚᱸᱞᱮ ᱴᱷᱤᱠ ᱠᱮᱫᱟ᱾ ᱠᱟᱛᱷᱟ ᱫᱚ ᱱᱚᱣᱟ ᱠᱟᱱᱟ ᱡᱮ ᱜᱟᱯᱟ ᱠᱷᱚᱱᱟᱜ ᱮᱱᱤᱭᱩᱢᱟᱨᱮᱴᱚᱨ ᱴᱚᱞᱟ ᱴᱚᱞᱟ ᱪᱟᱞᱟᱣ ᱠᱟᱛᱮ ᱟᱠᱚ ᱚᱲᱟᱜ ᱚᱲᱟᱜ ᱢᱟᱱᱮ ᱮᱱᱤᱭᱩᱢᱟᱨᱮᱥᱚᱱ ᱨᱮᱭᱟᱜ ᱠᱟᱹᱢᱤ ᱠᱚ ᱠᱟᱹᱢᱤᱭᱟ᱾ ᱛᱚ ᱞᱟᱹᱴᱩ ᱠᱟᱛᱷᱟ ᱫᱚ ᱱᱚᱣᱟ ᱠᱟᱱᱟ ᱡᱮ ᱡᱮᱦᱮᱛᱩ ᱵᱤᱫᱤᱱ ᱫᱷᱚᱨᱚᱢ ᱨᱮᱭᱟᱜ ᱢᱤᱫᱴᱮᱡ ᱛᱷᱟᱱ ᱛᱟᱦᱮᱱ ᱠᱟᱱᱟ, ᱢᱟᱹᱡᱷᱤ ᱛᱷᱟᱱ ᱟᱨ ᱢᱤᱫᱴᱮᱡ ᱡᱟᱦᱮᱨ ᱛᱷᱟᱱ᱾ ᱛᱚ ᱱᱚᱣᱟ ᱵᱤᱥᱮᱥ ᱚᱠᱟᱴᱟᱜ ᱛᱷᱟᱱ ᱢᱮᱱᱟᱜ, ᱛᱚ ᱚᱱᱟ ᱨᱮᱭᱟᱜ ᱚᱲᱟᱜ, ᱛᱟᱨ ᱢᱟᱱᱮ ᱱᱤᱛᱚᱜ ᱮᱱᱤᱭᱩᱢᱟᱨᱮᱥᱚᱱ ᱨᱮ ᱱᱚᱣᱟ ᱜᱚᱱᱚᱱᱟ ᱨᱮ ᱚᱲᱟᱜ ᱜᱚᱱᱚᱱᱟ ᱪᱟᱞᱟᱜ ᱠᱟᱱᱟ᱾ ᱚᱱᱟ ᱤᱭᱟᱹᱛᱮ ᱡᱮᱦᱮᱛᱩ ᱱᱚᱣᱟ ᱫᱷᱚᱨᱚᱢ ᱛᱷᱟᱱ ᱠᱟᱱᱟ, ᱚᱱᱟᱛᱮ ᱫᱤᱥᱚᱢ ᱦᱚᱲ ᱴᱷᱮᱱ ᱱᱤᱭᱟᱹ ᱜᱮ ᱟᱞᱮ ᱞᱮ ᱱᱮᱦᱚᱨᱟ ᱵᱟᱹᱭᱥᱤ ᱥᱮᱱ ᱠᱷᱚᱱ, ᱡᱮᱢᱚᱱ ᱢᱟᱹᱡᱷᱤ ᱛᱷᱟᱱ ᱟᱨ ᱡᱟᱦᱮᱨ ᱛᱷᱟᱱ ᱦᱚᱸᱯᱮ ᱥᱮᱱᱥᱟᱥ ᱦᱚᱪᱚᱭ ᱢᱟ, ᱡᱮ ᱱᱚᱣᱟ ᱫᱚ ᱢᱟᱹᱡᱷᱤ ᱛᱷᱟᱱ ᱠᱟᱱᱟ ᱟᱨ ᱱᱚᱣᱟ ᱫᱚ ᱡᱟᱦᱮᱨ ᱛᱷᱟᱱ᱾ ᱡᱟᱦᱮᱨ ᱛᱷᱟᱱ ᱠᱟᱱᱟ᱾ ᱱᱚᱣᱟ ᱜᱮ ᱟᱞᱮ ᱫᱤᱥᱚᱢ ᱦᱚᱲ ᱴᱷᱮᱱ ᱱᱮᱦᱚᱨ ᱟᱠᱚ ᱠᱟᱱᱟ, ᱡᱮᱢᱚᱱ ᱢᱟᱹᱡᱷᱤ ᱛᱷᱟᱱ ᱟᱨ ᱡᱟᱦᱮᱨ ᱛᱷᱟᱱ ᱦᱚᱸ ᱠᱚ ᱥᱮᱱᱥᱟᱥ ᱦᱚᱪᱚᱭ ᱢᱟ᱾ ᱛᱚ ᱞᱟᱹᱴᱩ ᱠᱟᱛᱷᱟ ᱫᱚ ᱱᱚᱣᱟ ᱠᱟᱱᱟ, ᱜᱚᱨᱢᱮᱱᱴᱟᱜ ᱢᱤᱫᱴᱮᱱ ᱤᱱᱥᱴᱨᱟᱠᱥᱚᱱ ᱢᱮᱱᱟᱜᱼᱟ, ᱡᱟᱦᱟᱸ ᱢᱤᱫᱴᱮᱱ ᱚᱲᱟᱜ ᱠᱚ ᱥᱮᱱᱥᱟᱥ ᱠᱷᱟᱡ, ᱮᱸᱰᱮᱠᱷᱟᱱ ᱮᱴᱞᱤᱥᱴ ᱢᱟᱱᱮ 6 ᱯᱷᱤᱴ ᱦᱟᱭ ᱦᱩᱭᱩᱜ ᱞᱟᱜᱟᱜᱼᱟ᱾ ᱢᱟᱱᱮ ᱡᱟᱦᱟᱸᱴᱟᱜ ᱢᱤᱫᱴᱮᱱ ᱚᱲᱟᱜ ᱥᱚᱨᱠᱟᱨ ᱯᱟᱦᱴᱟ ᱥᱮᱱ ᱠᱷᱚᱱ ᱡᱩᱫᱤ ᱠᱚ ᱥᱮᱱᱥᱟᱥᱟ, ᱛᱚ ᱚᱱᱟ ᱚᱲᱟᱜ ᱨᱮᱭᱟᱜ ᱢᱮᱠᱥᱤᱢᱟᱢ ᱩᱥᱩᱞ, ᱢᱟᱱᱮ ᱢᱤᱱᱤᱢᱟᱢ ᱩᱥᱩᱞ, ᱦᱮᱸ, ᱛᱚ ᱚᱱᱟ ᱫᱚ 6 ᱯᱷᱤᱴ ᱦᱩᱭᱩᱜ ᱞᱟᱜᱟᱜᱼᱟ᱾ ᱛᱚ ᱚᱱᱟ ᱤᱭᱟᱹᱛᱮ ᱡᱮᱦᱮᱛᱩ ᱟᱵᱚ ᱥᱟᱱᱛᱟᱞ ᱵᱤᱫᱤᱱ ᱦᱚᱲ ᱚᱠᱟ ᱠᱚᱫᱚ ᱡᱟᱦᱮᱨ ᱛᱷᱟᱱ, ᱦᱮᱸ, ᱛᱚ ᱡᱟᱦᱮᱨ ᱛᱷᱟᱱ ᱨᱮᱭᱟᱜ ᱚᱠᱟᱴᱟᱜ ᱩᱪᱪᱚᱛᱟ ᱡᱮᱢᱚᱱ 6 ᱯᱷᱤᱴ ᱦᱩᱭᱩᱜ ᱢᱟ᱾ ᱛᱚ ᱚᱱᱟᱛᱮ ᱫᱤᱥᱚᱢ ᱨᱮᱱ ᱦᱚᱲ ᱟᱯᱮ ᱞᱮ ᱱᱮᱦᱚᱨ ᱯᱮᱭᱟ, ᱟᱯᱮᱭᱟᱜ ᱡᱟᱦᱮᱨ ᱛᱷᱟᱱ ᱟᱯᱮ ᱢᱚᱡᱽ ᱛᱮ ᱧᱮᱞ ᱯᱮ, ᱡᱮᱢᱚᱱ 6 ᱯᱷᱩᱴ ᱠᱷᱚᱱ ᱪᱮᱛᱟᱱ ᱢᱟᱱᱮ ᱩᱥᱩᱞ ᱦᱩᱭᱩᱜ ᱢᱟ᱾ ᱟᱨ ᱱᱚᱣᱟ ᱢᱟᱹᱡᱷᱤ ᱛᱷᱟᱱ ᱦᱚᱸ ᱡᱮᱢᱚᱱ ᱱᱚᱝᱠᱟ ᱜᱮ 6 ᱯᱷᱩᱴ ᱠᱷᱚᱱ ᱪᱮᱛᱟᱱ ᱩᱥᱩᱞ ᱦᱩᱭᱩᱜ ᱢᱟ, ᱟᱨ ᱵᱟᱝᱠᱷᱟᱱ ᱜᱚᱵᱷᱢᱮᱱᱴᱟᱜ ᱥᱮᱱᱥᱟᱥ ᱠᱷᱚᱱᱟᱜ ᱱᱚᱣᱟ ᱫᱷᱚᱨᱚᱢ ᱛᱷᱟᱱ ᱠᱟᱱᱟ ᱢᱮᱱ ᱠᱟᱛᱮ ᱵᱟᱠᱚ ᱥᱮᱱᱥᱟᱥᱟ᱾ ᱛᱚ ᱱᱤᱭᱟᱹ ᱜᱮ ᱱᱮᱦᱚᱨ ᱛᱟᱦᱮᱱ ᱠᱟᱱᱟ, ᱡᱮᱦᱮᱛᱩ ᱫᱷᱚᱨᱚᱢ ᱟᱵᱚᱣᱟᱜ ᱥᱛᱷᱟᱱ ᱠᱟᱱᱟ, ᱚᱱᱟ ᱫᱷᱚᱨᱚᱢ ᱥᱛᱷᱟᱱ ᱟᱵᱚᱨᱮᱱ ᱫᱤᱥᱚᱢ ᱦᱚᱲ, ᱫᱷᱚᱨᱚᱢ ᱯᱟᱹᱛᱭᱟᱹᱣᱟᱱ ᱦᱚᱲ, ᱟᱯᱮ ᱱᱚᱣᱟ ᱡᱩᱛ ᱛᱟᱵᱚᱱ ᱯᱮ᱾ ᱟᱨ ᱤᱢᱤᱰᱤᱭᱮᱴ ᱡᱩᱫᱤ ᱵᱟᱝ ᱡᱩᱛ ᱠᱟᱱ ᱠᱷᱟᱡ, ᱤᱢᱤᱰᱤᱭᱮᱴ ᱜᱟᱯᱟ ᱵᱷᱤᱛᱨᱤ ᱨᱮᱜᱮ ᱡᱩᱛ ᱯᱮ᱾ ᱜᱟᱯᱟ ᱠᱷᱚᱱ ᱢᱤᱫ ᱪᱟᱸᱫᱚ ᱠᱚ ᱥᱮᱱᱥᱟᱥᱟ ᱮᱱᱤᱭᱩᱢᱟᱨᱮᱴᱚᱨ, ᱛᱚ ᱱᱚᱣᱟ ᱡᱤᱱᱤᱥ ᱦᱚᱸ ᱡᱮᱢᱚᱱ ᱯᱮ ᱥᱮᱱᱥᱟᱥ ᱛᱚᱨᱟ ᱦᱚᱪᱚᱭ ᱢᱟ᱾ ᱱᱤᱭᱟᱹ ᱜᱮ ᱟᱞᱮ ᱥᱮᱱ ᱠᱷᱚᱱ ᱱᱮᱦᱚᱨ ᱛᱟᱦᱮᱱᱟ᱾